ᱢᱮᱱᱟ ᱟᱞᱮ ᱫᱚᱞᱮ ᱨᱟᱹᱯᱩᱫ ᱜᱮᱭᱟ, ᱦᱚᱭᱛᱳ ᱵᱟᱠᱷᱟᱡ ᱫᱚ IIC ᱞᱮ ᱢᱟᱜᱮᱭᱟ, ᱟᱨ ᱵᱟᱠᱷᱟᱱ ᱫᱚ ᱱᱩᱠᱩ ᱛᱷᱟᱱ ᱡᱟᱦᱟᱸ ᱛᱤᱱᱟᱹᱜ ᱠᱚ ᱠᱷᱨᱤᱥᱴᱟᱱ ᱟᱠᱟᱱᱟ ᱩᱱᱠᱩ ᱞᱤᱰᱟᱨ ᱞᱮ ᱢᱟᱜ ᱠᱚᱣᱟ, ᱟᱨ ᱵᱟᱠᱷᱟᱱ ᱱᱩᱠᱩ ᱴᱚᱞᱟ ᱨᱤᱱ ᱞᱮ ᱢᱟᱜ ᱠᱚᱣᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱚᱱᱮ ᱡᱮ ᱠᱷᱟᱹᱯᱟᱹᱨᱤ ᱛᱟᱯᱟᱢ ᱡᱚᱲᱟᱣ ᱟᱠᱟᱱ ᱤᱥᱟᱹᱭ ᱥᱟᱱᱛᱟᱲ ᱟᱨ ᱟᱵᱚ ᱠᱷᱟᱹᱴᱤ ᱥᱟᱱᱛᱟᱲ ᱠᱚ, ᱛᱚ ᱚᱱᱟ ᱨᱮᱱᱟᱜ ᱜᱮ ᱪᱮᱫ ᱠᱚ ᱢᱮᱢᱮᱱ ᱠᱟᱱᱟ, ᱠᱚᱞ ᱨᱮᱠᱚᱨᱰ ᱵᱚᱱ ᱟᱸᱡᱚᱢᱟ ᱦᱟᱸᱜ᱾ ᱪᱮᱫ ᱜᱷᱚᱴᱚᱱᱟ ᱪᱤᱠᱟᱹᱣ ᱠᱟᱱᱟ, ᱪᱮᱫ ᱞᱮᱠᱟ ᱠᱟᱛᱮ ᱠᱷᱟᱹᱯᱟᱹᱨᱤ ᱥᱤᱨᱡᱟᱹᱣ ᱮᱱᱟ, ᱟᱨ ᱱᱤᱛᱚᱜ ᱪᱮᱫ ᱪᱤᱠᱟᱹ ᱞᱟᱜᱟᱫᱚᱜ ᱠᱟᱱᱟ, ᱥᱟᱱᱟᱢ ᱠᱤᱪᱷᱩ ᱵᱚᱱ ᱟᱸᱡᱚᱢᱟ ᱟᱨ ᱵᱚᱱ ᱜᱟᱯᱟᱞ ᱢᱟᱨᱟᱣᱟ᱾ ᱴᱷᱤᱠ ᱜᱮᱭᱟ, ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱪᱮᱫ ᱠᱟᱱᱟ ᱢᱟᱥᱮ, ᱢᱟᱥᱮ ᱞᱟᱹᱭ ᱢᱮ, ᱛᱟᱨᱯᱚᱨᱮ ᱮᱦᱚᱵ ᱠᱷᱚᱱ᱾ ᱱᱚᱰᱮ ᱱᱩᱠᱩ ᱟᱵᱚ ᱱᱚᱫᱤ ᱱᱩᱪᱟᱹ ᱨᱮᱱᱟᱝ ᱠᱟᱛᱷᱟ ᱱᱟᱦᱟᱜ, ᱡᱟᱦᱟᱸ ᱟᱵᱚ ᱚᱸᱰᱮ ᱛᱤᱱᱟᱹᱝ ᱚᱲᱟᱜ, ᱮᱭᱟᱭ ᱚᱲᱟᱜ ᱪᱮ ᱛᱩᱨᱩᱭ ᱚᱲᱟᱜ ᱠᱚ ᱠᱷᱨᱤᱥᱴᱤᱭᱟᱱ ᱟᱠᱟᱱᱟ᱾ ᱟᱨ ᱵᱟᱫ ᱵᱟᱹᱠᱤ ᱯᱟᱞᱮ 100 ᱥᱟᱹᱲᱤᱢ ᱜᱟᱱ ᱩᱱᱠᱩ ᱫᱚ ᱵᱟᱠᱚ ᱠᱷᱨᱤᱥᱴᱤᱭᱟᱱ ᱟᱠᱟᱱᱟ᱾ ᱦᱮᱸ, ᱵᱟᱝ, ᱟᱵᱚ ᱥᱟᱱᱛᱟᱲ ᱦᱚᱲ᱾ ᱯᱩᱞᱤᱥ ᱠᱚ ᱪᱮᱫ ᱠᱚ ᱪᱤᱠᱟᱹᱭᱮᱫᱼᱟ? ᱢᱟᱱᱮ ᱪᱮᱫ ᱜᱷᱚᱴᱚᱱᱟ ᱪᱮᱫ ᱦᱩᱭ ᱟᱠᱟᱱᱟ? ᱦᱳᱭ, ᱚᱱᱟ ᱜᱮ ᱱᱟᱦᱟᱜ ᱞᱤᱧ ᱞᱟᱹᱭ ᱟᱹᱵᱤᱱ ᱠᱟᱱᱟ᱾ ᱮᱱᱠᱷᱟᱱ ᱱᱚᱣᱟ ᱠᱤᱪᱷᱩ ᱫᱤᱱ ᱢᱟᱲᱟᱝ ᱨᱮ ᱟᱞᱮ ᱠᱚᱦᱚᱸ ᱱᱚᱜᱼᱚᱭ ᱟᱹᱵᱤᱱ ᱵᱤᱱ ᱪᱟᱞᱟᱣ ᱞᱮᱱ ᱜᱮ, ᱦᱮᱡ ᱞᱮᱱ ᱵᱤᱱ᱾ ᱦᱮᱸ, ᱵᱟᱝ ᱜᱮ, ᱛᱮᱦᱮᱧ ᱪᱮᱫ ᱦᱩᱭ ᱟᱠᱟᱱᱟ? ᱛᱮᱦᱮᱧ ᱪᱮᱫ ᱜᱷᱚᱴᱚᱱᱟ? ᱛᱮᱦᱮᱧ ᱫᱚ ᱟᱠᱚᱣᱟᱜ ᱪᱟᱨᱪ ᱨᱮᱠᱚ ᱵᱚᱸᱜᱟ ᱵᱩᱨᱩᱭᱟ ᱢᱮᱱᱛᱮ᱾ ᱮᱱᱠᱷᱟᱱ ᱠᱚ ᱢᱟᱱᱟ ᱠᱮᱫ ᱠᱚᱣᱟ, ᱩᱱᱠᱩ ᱥᱟᱱᱛᱟᱲ ᱠᱚ ᱟᱵᱚᱨᱤᱱ ᱵᱚᱭᱦᱟ ᱠᱚ ᱥᱮᱱ ᱠᱟᱛᱮ ᱪᱟᱨᱪ ᱠᱚ ᱪᱟᱹᱵᱤ ᱠᱮᱜᱼᱟ᱾ ᱪᱟᱨᱪ ᱠᱚ ᱪᱟᱹᱵᱤ ᱠᱮᱫ ᱯᱚᱨᱮ ᱯᱩᱞᱤᱥ ᱠᱚᱠᱚ ᱦᱮᱡ ᱮᱱᱟ᱾ ᱦᱚᱞᱟ ᱢᱟᱲᱟᱝ ᱠᱚ ᱦᱮᱡ ᱞᱮᱱᱟ, ᱦᱚᱞᱟ ᱫᱚᱠᱚ ᱞᱟᱹᱭᱟᱫ ᱠᱚᱣᱟ ᱡᱮ ᱵᱚᱸᱜᱟ ᱵᱩᱨᱩ ᱦᱚᱪᱚ ᱟᱠᱚ ᱯᱮ ᱢᱮᱱᱛᱮ᱾ ᱮᱱᱠᱷᱟᱱ ᱥᱟᱱᱛᱟᱲ ᱠᱚ ᱱᱩᱠᱩ ᱠᱚ ᱤᱭᱟᱹᱭᱮᱱᱟ ᱡᱮ ᱟᱠᱚ ᱪᱮᱫᱟᱜ ᱠᱚ ᱵᱚᱸᱜᱟ ᱵᱩᱨᱩᱭᱟ, ᱟᱞᱮᱭᱟᱜ ᱵᱚᱸᱜᱟ ᱵᱩᱨᱩ ᱪᱮ ᱟᱞᱮᱭᱟᱜ ᱡᱟᱱᱟᱢ ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩᱣᱟᱜ ᱡᱚᱦᱚᱜ ᱵᱟᱠᱚ ᱥᱮᱞᱮᱫᱚᱜ ᱠᱟᱱᱟ, ᱟᱞᱮ ᱱᱚᱰᱮ ᱵᱟᱞᱮ ᱵᱚᱸᱜᱟ ᱦᱚᱪᱚ ᱟᱠᱚᱣᱟ, ᱟᱨ ᱱᱚᱰᱮ ᱵᱟᱞᱮ ᱜᱤᱨᱡᱟ ᱦᱚᱪᱚ ᱟᱠᱚᱣᱟ, ᱟᱨ ᱱᱚᱰᱮ ᱮᱴᱟᱜ ᱴᱚᱞᱟ ᱠᱷᱚᱱᱟᱜ ᱵᱟᱞᱮ ᱦᱮᱡ ᱦᱚᱪᱚ ᱟᱠᱚᱣᱟ᱾ ᱱᱚᱣᱟ ᱠᱚ ᱤᱭᱟᱹ ᱠᱟᱛᱮ ᱦᱚᱞᱟ ᱛᱮᱦᱮᱧ ᱥᱮᱛᱟᱜ ᱫᱚᱠᱚ ᱪᱟᱹᱵᱷᱤ ᱠᱮᱜᱼᱟ᱾ ᱪᱟᱹᱵᱷᱤ ᱠᱮᱫ ᱛᱟᱭᱚᱢ ᱠᱚ ᱛᱟᱭᱚᱢ ᱯᱩᱞᱤᱥ ᱠᱚᱠᱚ ᱥᱮᱱ ᱮᱱᱟ, ᱛᱟᱨᱯᱚᱨᱮ RI ᱩᱢᱤᱱ ᱠᱚ ᱮᱢᱟᱱ ᱠᱚ ᱛᱚᱥᱤᱞ ᱠᱚ ᱡᱚᱛᱚ ᱠᱚ ᱥᱮᱱ ᱟᱠᱟᱱᱟ᱾ ᱛᱚ ᱚᱱᱠᱟᱛᱮ ᱱᱟᱦᱟᱜ ᱟᱹᱰᱤ ᱥᱟᱸᱜᱮ ᱠᱚ ᱟᱠᱚᱣᱟᱜ ᱞᱟᱹᱭ ᱱᱟᱦᱟᱜ ᱢᱟᱱᱮ ᱢᱤᱫᱴᱮᱱ ᱡᱟᱛᱨᱟ ᱨᱮᱱᱟᱜ ᱨᱤᱱ ᱯᱩᱞᱤᱥ ᱠᱚᱠᱚ ᱥᱮᱱ ᱟᱠᱟᱱᱟ᱾ ᱟᱪᱪᱷᱟ, ᱢᱟᱱᱮ RI ᱛᱚᱥᱤᱞᱫᱟᱨ ᱫᱚ ᱚᱠᱟ ᱨᱤᱱ ᱛᱚᱥᱤᱞᱫᱟᱨ? ᱦᱚᱨᱤᱯᱩᱨ? ᱦᱚᱨᱤᱪᱚᱸᱫᱚᱱᱯᱩᱨ ᱛᱚᱥᱤᱞᱫᱟᱨ ᱜᱮ᱾ ᱟᱪᱪᱷᱟ, ᱮᱱᱠᱷᱟᱱ ᱛᱮᱦᱮᱧ ᱫᱚ ᱪᱮᱫ, ᱢᱟᱱᱮ ᱨᱟᱹᱯᱩᱫᱮᱜᱼᱟ ᱠᱚ ᱪᱮ ᱪᱮᱫ ᱠᱚ ᱪᱤᱠᱟᱹ ᱠᱮᱜᱼᱟ? ᱛᱮᱦᱮᱧ ᱫᱚ ᱠᱟᱛᱷᱟ ᱜᱮᱠᱚ ᱤᱭᱟᱹᱭᱮᱱᱟ, ᱟᱨ ᱢᱟᱱᱮ ᱜᱨᱟᱢ ᱥᱚᱵᱷᱟ ᱞᱮᱠᱟ ᱱᱚᱝᱠᱟ ᱫᱩᱲᱩᱵ ᱠᱟᱛᱮ ᱜᱮᱠᱚ ᱨᱚᱯᱚᱲᱮᱱᱟ ᱡᱮ ᱱᱚᱣᱟ ᱠᱚᱫᱚ ᱵᱷᱩᱞ ᱠᱟᱱᱟ, ᱟᱠᱚ ᱦᱚᱸᱠᱚ ᱵᱩᱡᱷᱟᱹᱣ ᱵᱟᱲᱟ ᱠᱮᱫ ᱠᱚᱣᱟ᱾ ᱟᱨ ᱩᱱᱠᱩ ᱢᱟ ᱵᱟᱠᱚ ᱵᱩᱡᱷᱟᱹᱣ ᱠᱟᱱᱟ, ᱩᱱᱠᱩ ᱢᱟ ᱥᱚᱸᱜᱮ ᱥᱟᱝ ᱞᱤᱠᱷᱤᱛᱚ ᱠᱟᱛᱮ, ᱚᱞ ᱠᱟᱛᱮ ᱠᱚ ᱮᱢᱟᱫ ᱠᱚᱣᱟ ᱡᱮ ᱟᱞᱮ ᱫᱚᱞᱮ ᱠᱷᱨᱤᱥᱴᱤᱭᱟᱱ ᱠᱟᱱᱟ, ᱟᱞᱮ ᱠᱷᱨᱤᱥᱴᱤᱭᱟᱱ ᱨᱮᱜᱮ ᱞᱮ ᱛᱟᱦᱮᱱᱟ, ᱟᱞᱮ ᱵᱟᱞᱮ ᱨᱩᱣᱟᱹᱲᱟ᱾ ᱨᱩᱣᱟᱹᱲ ᱨᱩᱣᱟᱹᱲ ᱠᱚ ᱢᱮᱱ ᱵᱟᱲᱟᱦᱟᱫ ᱠᱚᱣᱟ, ᱵᱟᱠᱚ ᱨᱩᱣᱟᱹᱲᱟ᱾ ᱮᱱᱠᱷᱟᱱ ᱡᱮᱛᱮ ᱵᱮᱲᱮ ᱥᱟᱱᱛᱟᱲ ᱠᱚ ᱱᱚᱣᱟ ᱠᱟᱛᱷᱟ ᱠᱚ ᱵᱟᱲᱟᱭ, ᱦᱳᱭ, ᱟᱵᱚᱨᱤᱱ ᱠᱚ ᱵᱟᱲᱟᱭᱮᱜᱼᱟ, ᱮᱱᱠᱷᱟᱱ ᱱᱚᱣᱟ ᱡᱮᱦᱮᱛᱩ ᱵᱟᱠᱚ ᱨᱩᱣᱟᱹᱲᱟ, ᱮᱱᱠᱷᱟᱱ ᱡᱩᱫᱤ ᱵᱟᱠᱚ ᱨᱩᱣᱟᱹᱲᱟ, ᱮᱱᱠᱷᱟᱱ ᱱᱚᱣᱟ ᱡᱟᱭᱜᱟ ᱨᱮ ᱵᱟᱞᱮ ᱛᱟᱦᱮᱸ ᱦᱚᱪᱚ ᱟᱠᱚᱣᱟ, ᱟᱨ ᱱᱚᱰᱮ ᱵᱟᱞᱮ ᱜᱤᱨᱡᱟ ᱦᱚᱪᱚ ᱟᱠᱚᱣᱟ, ᱥᱟᱶᱛᱮ ᱱᱚᱰᱮ ᱡᱟᱭᱜᱟ ᱨᱮ ᱵᱟᱞᱮ ᱛᱟᱦᱮᱸ ᱦᱚᱪᱚ ᱟᱠᱚᱣᱟ, ᱡᱚᱛᱚ ᱞᱮ ᱤᱭᱟᱹ ᱠᱚᱣᱟ, ᱞᱟᱜᱟ ᱠᱚᱣᱟ᱾ ᱱᱚᱣᱟ ᱠᱚ ᱢᱮᱛᱟ ᱠᱚ ᱠᱟᱱ ᱠᱷᱟᱱ, ᱮᱱᱠᱷᱟᱱ ᱦᱟᱹᱠᱩ ᱵᱟᱠᱚ ᱤᱭᱟᱹᱜ ᱠᱟᱱᱟ, ᱛᱟᱦᱮᱱ ᱠᱟᱱᱟ᱾ ᱮᱱᱠᱷᱟᱱ ᱱᱩᱠᱩ ᱛᱮᱦᱮᱧ ᱠᱚ ᱢᱮᱱ ᱟᱠᱟᱫ ᱠᱚᱣᱟ, ᱜᱤᱨᱡᱟ ᱚᱲᱟᱜ ᱫᱚ ᱛᱮᱦᱮᱧ ᱯᱮ ᱪᱟᱹᱵᱤ ᱠᱟᱜ, ᱜᱟᱯᱟ ᱫᱚ ᱟᱠᱚᱣᱟᱜ ᱚᱲᱟᱜ ᱪᱟᱹᱵᱤ ᱦᱩᱭᱩᱜᱼᱟ᱾ ᱟᱪᱪᱷᱟ, ᱵᱟ, ᱮᱱᱠᱷᱟᱱ ᱜᱟᱯᱟ ᱜᱤᱨᱡᱟ ᱚᱲᱟᱜ ᱦᱚᱸ ᱨᱟᱹᱯᱩᱫ ᱦᱩᱭᱩᱜᱼᱟ? ᱦᱳᱭ, ᱜᱟᱯᱟ ᱜᱤᱨᱡᱟ ᱚᱲᱟᱜ ᱦᱚᱸ ᱱᱟᱜ ᱨᱟᱹᱯᱩᱫ ᱦᱩᱭᱩᱜᱼᱟ ᱢᱮᱱᱛᱮ ᱜᱚᱴᱟ ML ᱠᱚ ᱱᱟᱜ ᱠᱚ ᱦᱤᱡᱩᱜ ᱠᱟᱱᱟ ᱥᱮ ᱡᱟᱦᱳ ᱪᱮᱫ ᱞᱮᱠᱟ᱾ ᱟᱨ ᱟᱪᱪᱷᱟ, ᱵᱟᱝᱜᱮ, ᱢᱟᱱᱮ ᱜᱤᱨᱡᱟ ᱚᱲᱟᱜ ᱫᱚ ᱯᱨᱚᱥᱟᱥᱚᱱᱮ ᱨᱟᱹᱯᱩᱫᱟ ᱪᱮ ᱟᱹᱛᱩ ᱦᱚᱲ ᱠᱚ ᱨᱟᱹᱯᱩᱫᱟ? ᱯᱨᱚᱥᱟᱥᱚᱱᱮ ᱨᱟᱹᱯᱩᱫᱟ ᱢᱮᱱᱛᱮ ᱱᱟᱜ ᱠᱚ ᱞᱟᱹᱭᱮᱜᱼᱟ᱾ ᱦᱳᱭ, ᱢᱮᱱᱟ ᱠᱚ ᱜᱟᱯᱟ ᱱᱚᱣᱟ ᱚᱲᱟᱜ ᱠᱚ ᱨᱟᱹᱯᱩᱫ ᱦᱩᱭᱩᱜᱼᱟ, ᱟᱨ ᱵᱟᱠᱚ ᱜᱤᱨᱡᱟᱭᱟ, ᱟᱨ ᱵᱟᱠᱚ ᱫᱷᱚᱨᱢᱟᱱᱛᱤᱠᱚᱨᱚᱱᱚᱜᱼᱟ, ᱟᱨ ᱵᱟᱠᱚ ᱫᱷᱚᱨᱢᱟᱱᱛᱤᱠᱚᱨᱚᱱ ᱦᱚᱪᱚ ᱠᱚᱣᱟ ᱦᱚᱲ ᱠᱚᱦᱚᱸ᱾ ᱟᱨ ᱚᱱᱟ ᱤᱫᱤ ᱠᱟᱛᱮ ᱟᱨ ᱱᱩᱠᱩ ᱚᱸᱰᱮ ᱠᱷᱚᱱᱟᱝ ᱥᱟᱱᱛᱟᱲ ᱛᱮᱠᱚ ᱨᱩᱣᱟᱹᱲᱟ, ᱵᱟᱠᱚ ᱨᱩᱣᱟᱹᱲ, ᱵᱟᱠᱚ ᱦᱮᱡ ᱮᱱ ᱠᱷᱟᱱ ᱱᱩᱠᱩ ᱠᱚ ᱢᱮᱱᱟ, "ᱟᱞᱮ ᱫᱚᱞᱮ ᱨᱟᱹᱯᱩᱫ ᱜᱮᱭᱟ, ᱦᱚᱭᱛᱳ ᱵᱟᱠᱷᱟᱱ ᱫᱚ IIC ᱞᱮ ᱢᱟᱜᱮᱭᱟ, ᱟᱨ ᱵᱟᱠᱷᱟᱱ ᱫᱚ ᱱᱩᱠᱩ ᱡᱟᱦᱟᱸ ᱛᱤᱱᱟᱹᱜ ᱠᱚ ᱠᱷᱨᱤᱥᱴᱤᱭᱟᱱ ᱟᱠᱟᱱᱟ ᱩᱱᱠᱩ ᱞᱤᱰᱟᱨ ᱞᱮ ᱢᱟᱜ ᱠᱚᱣᱟ, ᱟᱨ ᱵᱟᱠᱷᱟᱱ ᱱᱩᱠᱩ ᱴᱚᱞᱟ ᱨᱤᱱ ᱞᱮ ᱢᱟᱜ ᱠᱚᱣᱟ᱾" ᱢᱟᱱᱮ ᱦᱚᱲ ᱠᱚ ᱨᱟᱹᱜᱤ ᱪᱟᱵᱟ ᱟᱠᱟᱱᱟ, ᱦᱮᱸ? ᱦᱚᱸ, ᱯᱩᱨᱟᱹ ᱨᱟᱹᱜᱤ ᱪᱟᱵᱟ᱾ ᱯᱩᱞᱤᱥ ᱠᱚ ᱯᱩᱨᱟᱹ ᱚᱱᱮ ᱠᱚ ᱢᱮᱱᱮᱜᱼᱟ, ᱱᱚᱴᱤ ᱪᱮ 10ᱴᱤ ᱤᱭᱟᱹ ᱛᱮᱠᱚ ᱦᱮᱡ ᱟᱠᱟᱱᱟ, ᱜᱟᱹᱰᱤ ᱛᱮ, ᱵᱚᱥ ᱠᱚᱛᱮ ᱠᱚ ᱦᱮᱡ ᱟᱠᱟᱱᱟ᱾ ᱯᱨᱚᱥᱟᱥᱚᱱ ᱥᱟᱢᱟᱝ ᱨᱮ ᱢᱟᱜ ᱦᱩᱭᱩᱜᱼᱟ ᱠᱚ ᱢᱮᱱᱮᱜᱼᱟ᱾ ᱟᱪᱪᱷᱟ, ᱟᱪᱪᱷᱟ᱾ ᱯᱩᱞᱤᱥ ᱫᱚ ᱵᱟᱝᱜᱮ, ᱢᱟᱱᱮ ᱛᱟᱦᱮᱱ ᱛᱩᱞᱩᱡ ᱜᱮ ᱢᱟᱜ ᱦᱩᱭᱩᱜᱼᱟ, ᱚᱱᱠᱟ ᱠᱚ ᱢᱮᱱᱟ᱾ ᱱᱤᱛᱚᱜ ᱦᱚᱸᱠᱚ ᱚᱱᱠᱟ ᱜᱮᱠᱚ ᱡᱟᱸᱜᱮ ᱫᱟᱨᱟᱢ, ᱚᱱᱠᱟ ᱜᱮ ᱠᱚ ᱫᱩᱲᱩᱵ ᱟᱠᱟᱱᱟ ᱥᱮᱛᱟᱜ ᱠᱷᱚᱱᱟᱜ᱾ ᱚᱸᱰᱮ ᱜᱮ ᱡᱚᱛᱚ ᱠᱚᱲᱟ ᱠᱩᱲᱤ ᱡᱚᱛᱚ ᱨᱩᱥᱟᱹᱭ ᱢᱤᱫ ᱠᱟᱛᱮ ᱚᱸᱰᱮ ᱜᱮᱠᱚ ᱡᱚᱢ ᱠᱮᱜᱼᱟ᱾ ᱡᱚᱢ ᱧᱩ ᱚᱸᱰᱮ ᱜᱮ, ᱟᱨ ᱚᱸᱰᱮ ᱠᱷᱚᱱᱟᱝ ᱤᱭᱟᱹ ᱫᱚ ᱵᱟᱝᱟ, ᱢᱟᱱᱮ ᱥᱟᱦᱟ ᱫᱚ᱾ ᱟᱠᱚ ᱠᱚ ᱨᱩᱣᱟᱹᱲ ᱢᱟ, ᱵᱟᱝᱠᱷᱟᱱ ᱱᱚᱰᱮ ᱠᱷᱚᱱᱟᱝ ᱠᱚ ᱥᱟᱦᱟᱜ ᱢᱟ᱾ ᱚᱠᱟᱨᱮ ᱟᱠᱚᱭᱤᱡ ᱡᱤᱥᱩ ᱢᱮᱱᱟᱭᱟ, ᱚᱛ ᱦᱟᱥᱟ ᱮᱢᱟ ᱠᱚ ᱠᱟᱱᱟ, ᱚᱸᱰᱮ ᱠᱚ ᱪᱟᱞᱟᱜ ᱢᱟ᱾ ᱱᱚᱣᱟ ᱱᱟᱦᱟᱜ ᱰᱤᱢᱟᱱᱰ᱾ ᱡᱩᱫᱤ ᱠᱚ ᱛᱟᱦᱮᱱᱟ, ᱮᱱᱠᱷᱟᱱ ᱟᱞᱮ ᱞᱮᱠᱟ ᱛᱮᱠᱚ ᱛᱟᱦᱮᱱ ᱢᱟ, ᱟᱞᱮᱭᱟᱜ ᱚᱸᱰᱚᱨ ᱛᱮᱠᱚ ᱛᱟᱦᱮᱱ ᱢᱟ᱾ ᱟᱨ ᱡᱩᱫᱤ ᱵᱟᱠᱚ ᱛᱟᱦᱮᱱᱟ, ᱮᱱᱠᱷᱟᱱ ᱫᱚ ᱟᱞᱮᱭᱟᱜ ᱚᱸᱰᱚᱨ ᱛᱮᱦᱚᱸ ᱟᱞᱚ ᱠᱚ ᱛᱟᱦᱮᱱ ᱢᱟ᱾ ᱟᱨ ᱱᱚᱣᱟ ᱚᱛ ᱦᱟᱥᱟ ᱠᱷᱚᱱ, ᱱᱚᱣᱟ ᱚᱲᱟᱜ ᱫᱩᱣᱟᱹᱨ, ᱱᱚᱣᱟ ᱴᱚᱞᱟ ᱠᱷᱚᱱᱟᱜ ᱫᱚᱞᱮ ᱞᱟᱜᱟ ᱠᱚᱣᱟ᱾ ᱟᱪᱪᱷᱟ᱾ ᱟᱪᱪᱷᱟ, ᱟᱪᱪᱷᱟ, ᱱᱚᱝᱠᱟ ᱜᱷᱚᱴᱚᱱᱟ ᱜᱷᱚᱴᱟᱣ ᱤᱭᱟᱹ ᱠᱟᱱᱟ ᱛᱚᱵᱮ ᱮᱱᱠᱷᱟᱱ ᱫᱚ ᱵᱟᱝ? ᱩᱱᱠᱩ ᱠᱚ ᱵᱩᱡᱷᱟᱹᱣ ᱚᱱᱠᱟ ᱠᱷᱟᱹᱯᱟᱹᱨᱤ ᱥᱤᱨᱡᱟᱹᱣ ᱠᱟᱱᱟ᱾ ᱤᱥᱟᱹᱭ ᱠᱚ ᱮᱢᱚᱱ ᱯᱟᱣᱟᱨ ᱵᱟᱹᱲᱛᱤ ᱟᱠᱟᱱ ᱛᱟᱠᱚᱣᱟ᱾ ᱱᱤᱛᱚᱜ ᱟᱵᱚ ᱡᱟᱦᱟᱸ ᱠᱷᱟᱹᱴᱤ ᱥᱟᱱᱛᱟᱲ ᱞᱮᱠᱟ ᱢᱮᱱᱟᱜ ᱵᱚᱱᱟ, ᱟᱵᱚ ᱫᱚ ᱡᱚᱛᱚᱴᱟ ᱵᱚᱱ ᱫᱟᱲᱮᱭᱟᱜ ᱠᱟᱱᱟ ᱥᱟᱱᱛᱟᱲ ᱥᱟᱶᱛᱟ ᱨᱮᱱᱟᱜ ᱦᱤᱨᱤᱡ ᱯᱟᱹᱥᱤᱨ ᱡᱟᱦᱟᱸ ᱛᱤᱱᱟᱹᱜ ᱜᱮᱵᱚᱱ ᱵᱟᱲᱟᱭ ᱟᱠᱟᱫ, ᱥᱮᱬᱟ ᱟᱠᱟᱫ, ᱩᱱᱟᱹᱜ ᱜᱟᱱ ᱞᱟᱹᱲᱦᱟᱹᱭ ᱪᱟᱞᱟᱣ ᱠᱟᱱᱟ᱾ ᱛᱟᱨ ᱢᱚᱫᱽᱫᱷᱮ ᱚᱠᱟ ᱠᱚᱫᱚ ᱵᱚᱱ ᱵᱟᱹᱜᱤ ᱟᱠᱟᱫᱟ, ᱚᱠᱟ ᱠᱚᱫᱚ ᱵᱚᱱ ᱵᱟᱲᱟᱭ ᱟᱠᱟᱫᱟ, ᱚᱱᱠᱟ ᱠᱟᱛᱮ ᱵᱚᱱ ᱢᱟᱱᱟᱣ ᱤᱫᱤᱭᱮᱫ ᱜᱮᱭᱟ᱾ ᱠᱤᱱᱛᱩ ᱟᱭᱢᱟ ᱟᱭᱢᱟ ᱥᱟᱱᱛᱟᱲ ᱠᱚ ᱠᱚ ᱢᱮᱢᱮᱱ ᱠᱟᱱᱟ, ᱥᱟᱱᱛᱟᱲ ᱠᱟᱛᱮᱫ ᱠᱳᱱᱳ ᱯᱷᱟᱭᱫᱟ ᱵᱟᱹᱱᱩᱜᱼᱟ, ᱦᱤᱱᱫᱩ ᱠᱚᱜ ᱢᱮ ᱰᱟᱭᱨᱮᱠᱴ᱾ ᱟᱨ ᱚᱠᱚᱭ ᱠᱚᱫᱚ ᱠᱚ ᱤᱥᱟᱹᱭᱚᱜ ᱠᱟᱱᱟ, ᱤᱥᱞᱟᱢᱚᱜ ᱠᱟᱱᱟ, ᱠᱷᱨᱤᱥᱴᱟᱱᱚᱜ ᱠᱟᱱᱟ, ᱦᱤᱱᱫᱩᱜ ᱠᱟᱱᱟ, ᱦᱮᱸ ᱥᱮ ᱵᱟᱝ? ᱰᱟᱭᱨᱮᱠᱴ᱾ ᱱᱤᱛᱚᱜ ᱜᱮ ᱪᱮᱫ ᱦᱚᱸᱛᱚ ᱵᱟᱹᱱᱩᱜᱼᱟ ᱥᱟᱱᱛᱟᱲ ᱥᱟᱶᱛᱟ ᱨᱮᱱᱟᱜ, ᱥᱚᱢᱟᱡᱽ ᱨᱮᱱᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱹᱨᱤ ᱥᱚᱴᱷᱤᱠ ᱵᱷᱟᱵᱽ ᱛᱮᱫᱚ᱾ ᱡᱷᱚᱛᱚ ᱨᱮᱜᱮ ᱢᱮᱥᱟᱞ ᱠᱟᱛᱮ ᱢᱮᱱᱟᱜᱼᱟ, ᱫᱤᱠᱩᱣᱟᱜ ᱦᱚᱸ ᱢᱮᱱᱟᱜᱼᱟ, ᱦᱟᱹᱱᱤ ᱱᱟᱹᱭᱟᱜ ᱢᱮᱥᱟᱞ ᱠᱟᱛᱮ ᱢᱮᱱᱟᱜᱼᱟ᱾ ᱛᱚ ᱚᱱᱟ ᱠᱷᱟᱹᱛᱤᱨ ᱠᱚ ᱢᱮᱱᱫᱟ ᱡᱮ ᱰᱟᱭᱨᱮᱠᱴ ᱟᱢ ᱫᱚ ᱠᱚᱱᱵᱷᱟᱨᱴ ᱠᱚᱜ ᱢᱮ᱾ ᱠᱚᱱᱵᱷᱟᱨᱴ ᱠᱟᱛᱮ ᱪᱮᱫ ᱠᱚ ᱪᱤᱠᱟᱹᱭᱮᱫᱟ? ᱟᱵᱚᱣᱟᱜ ᱡᱷᱚᱛᱚ ᱠᱤᱪᱷᱩ ᱠᱚ ᱚᱯᱚᱢᱟᱱ ᱮᱫᱟ᱾ ᱫᱷᱚᱨᱚᱢ ᱠᱚᱨᱚᱢ ᱟᱠᱚ ᱞᱮᱠᱟ ᱛᱮᱠᱚ ᱢᱟᱱᱟᱣ ᱮᱫᱟ᱾ ᱵᱚᱸᱜᱟ ᱵᱩᱨᱩ ᱫᱚ ᱮᱴᱟᱜ ᱵᱚᱸᱜᱟ ᱵᱩᱨᱩ ᱠᱚ ᱢᱟᱱᱟᱣᱮᱫ ᱠᱚᱣᱟ, ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱵᱟᱝ ᱠᱚ ᱢᱟᱱᱟᱣᱮᱫ ᱠᱚᱣᱟ᱾ ᱩᱱᱠᱩ ᱞᱮᱵᱫᱟ ᱜᱤᱰᱤ ᱠᱟᱛᱮᱫ, ᱩᱱᱠᱩ ᱚᱯᱚᱢᱟᱱ ᱠᱟᱛᱮᱫ ᱟᱠᱚ ᱟᱠᱚ ᱵᱷᱟᱵᱽᱛᱮ ᱢᱟᱱᱟᱣ ᱠᱚ ᱪᱷᱩᱴᱟᱹᱣ ᱠᱟᱱᱟ᱾ ᱫᱷᱚᱨᱚᱢ ᱠᱚᱨᱚᱢ, ᱵᱟᱦᱟ ᱥᱚᱦᱨᱟᱭ ᱢᱟᱱᱟᱣ ᱫᱟᱠᱚ᱾ ᱚᱱᱟ ᱥᱟᱶᱛᱮ ᱦᱤᱱᱫᱩᱣᱟᱜ ᱦᱩᱭᱩᱜ, ᱤᱥᱞᱟᱢᱟᱜ ᱦᱩᱭᱩᱜ, ᱠᱷᱨᱤᱥᱴᱟᱱᱟᱜ ᱦᱩᱭᱩᱜ, ᱩᱱᱠᱩᱣᱟᱜ ᱦᱚᱸᱠᱚ ᱢᱟᱱᱟᱣ ᱮᱫᱟ ᱟᱨ ᱟᱵᱚᱣᱟᱜ ᱦᱚᱸᱠᱚ ᱢᱟᱱᱟᱣ ᱮᱫᱟ, ᱦᱮᱸ ᱥᱮ ᱵᱟᱝ? ᱛᱟ ᱟᱵᱚᱣᱟᱜ ᱚᱯᱚᱢᱟᱱ ᱠᱟᱛᱮᱫ ᱟᱠᱚ ᱠᱚ ᱢᱟᱱᱟᱣ ᱮᱫᱟ᱾ ᱟᱠᱚ ᱠᱚ ᱢᱟᱱᱟᱣ ᱮᱫᱟ, ᱢᱟᱱᱮ ᱟᱵᱚᱣᱟᱜ ᱠᱚ ᱚᱯᱚᱢᱟᱱ ᱮᱫᱟ᱾ ᱱᱤᱛᱚᱜ ᱥᱟᱱᱛᱟᱲ ᱦᱩᱭ ᱠᱟᱛᱮᱫ, ᱥᱟᱱᱛᱟᱲᱟᱜ ᱵᱟᱝ ᱢᱟᱱᱟᱣ ᱠᱟᱛᱮᱫ, ᱠᱚᱱᱵᱷᱟᱨᱴ ᱠᱟᱛᱮᱫ ᱟᱵᱚᱣᱟᱜ ᱠᱚ ᱚᱯᱚᱢᱟᱱᱮᱫᱟ, ᱚᱱᱠᱟᱱ ᱠᱚ ᱦᱚᱲ ᱠᱚᱫᱚ ᱪᱮᱫ ᱪᱤᱠᱟᱹ ᱞᱟᱹᱠᱛᱤ ᱢᱮᱱᱟᱜᱼᱟ? ᱞᱟᱹᱭ ᱛᱟᱵᱚᱱ ᱯᱮ᱾ ᱚᱠᱛᱚ ᱛᱟᱦᱮᱱ ᱛᱮ ᱥᱩᱫᱷᱟᱹᱨᱚᱜ ᱛᱟᱵᱚᱱ ᱯᱮ, ᱵᱟᱠᱷᱟᱱ ᱫᱚ ᱠᱷᱨᱤᱥᱴᱟᱱ ᱠᱟᱛᱮ ᱜᱮ ᱯᱮ ᱛᱟᱦᱮᱱᱟ, ᱟᱨ ᱥᱟᱱᱛᱟᱲ ᱨᱮᱫᱚ ᱟᱫᱚ ᱵᱟᱝ ᱯᱮ ᱦᱮᱡ ᱫᱟᱲᱮᱭᱟᱜᱼᱟ᱾ ᱟᱨ ᱵᱟᱝ ᱠᱚ ᱦᱮᱡ ᱦᱚᱪᱚ ᱟᱯᱮᱭᱟ, ᱟᱨ ᱵᱟᱝ ᱞᱮ ᱦᱮᱡ ᱦᱚᱪᱚ ᱟᱯᱮᱭᱟ᱾ ᱚᱠᱛᱚ ᱛᱟᱦᱮᱱ ᱛᱮ ᱵᱩᱡᱷᱟᱹᱜ ᱯᱮ, ᱥᱩᱫᱷᱨᱟᱹᱜ ᱯᱮ᱾ ᱟᱞᱮᱭᱟᱜ ᱵᱤᱨᱳᱫᱷᱤ ᱛᱤᱱ ᱫᱤᱱ ᱯᱮ ᱛᱟᱦᱮᱱᱟ? ᱥᱚᱛᱨᱩ ᱞᱮᱠᱟ ᱛᱤᱱ ᱫᱤᱱ ᱯᱮ ᱛᱟᱦᱮᱱᱟ? ᱦᱮᱸ, ᱟᱯᱮ ᱠᱚ ᱠᱷᱟᱹᱛᱤᱨ ᱜᱮ ᱟᱞᱮᱨᱮᱱ ᱵᱤᱨ ᱵᱟᱱᱴᱟ ᱠᱚ ᱡᱷᱚᱛᱚ ᱯᱮ ᱥᱟᱵ ᱦᱚᱪᱚ ᱟᱠᱟᱫ ᱠᱚᱣᱟ᱾ ᱵᱟᱠᱷᱟᱱ ᱱᱤᱛᱚᱜ ᱱᱚᱣᱟ ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭ ᱠᱚᱜᱼᱟ᱾ ᱟᱯᱮ ᱫᱚ ᱤᱝᱨᱮᱡᱽ ᱠᱚᱣᱟᱜ, ᱛᱩᱲᱩᱠ ᱠᱚᱣᱟᱜ, ᱦᱤᱱᱫᱩ ᱠᱚᱣᱟᱜ ᱠᱟᱴᱟ ᱪᱟᱴᱚᱜ ᱜᱮᱯᱮ ᱵᱟᱲᱟᱭᱟ᱾ ᱵᱷᱩᱞᱤ ᱥᱮᱛᱟ ᱞᱮᱠᱟ ᱵᱚᱛᱚᱨ ᱵᱚᱛᱚᱨ ᱛᱟᱦᱮᱸ ᱠᱟᱛᱮ ᱫᱚ ᱟᱞᱮ ᱫᱚ ᱵᱟᱧᱪᱟᱜ ᱫᱚ ᱵᱟᱞᱮ ᱵᱟᱲᱟᱭᱟ᱾ ᱵᱟᱧᱪᱟᱜ ᱟᱞᱮ, ᱟᱞᱮ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱵᱚᱸᱜᱟ ᱵᱩᱨᱩ ᱟᱛᱮᱫ᱾ ᱟᱞᱮ ᱫᱚ ᱪᱮᱫ ᱦᱚᱸ ᱵᱟᱞᱮ ᱯᱟᱞᱴᱟᱣᱟ, ᱵᱟᱞᱮ ᱵᱚᱫᱚᱞᱟ᱾ ᱦᱚᱭᱛᱳ ᱱᱤᱛᱚᱜ ᱟᱹᱰᱤᱜᱟᱱ ᱞᱟᱹᱲᱦᱟᱹᱭ ᱦᱩᱭ ᱞᱮᱱᱟ, ᱚᱱᱟ ᱞᱟᱹᱲᱦᱟᱹᱭ ᱦᱚᱛᱮ ᱛᱮ ᱟᱹᱰᱤᱜᱟᱱ ᱡᱤᱱᱤᱥ ᱠᱚᱞᱮ ᱵᱟᱹᱜᱤ ᱟᱠᱟᱫᱟ ᱥᱮᱞᱮ ᱦᱤᱲᱤᱧ ᱟᱠᱟᱫᱟ, ᱦᱮᱸ ᱥᱮ᱾ ᱛᱚᱵᱩ ᱨᱮᱦᱚᱸ ᱡᱚᱛᱚ ᱴᱩᱠᱩ ᱢᱮᱱᱟᱜ ᱛᱟᱞᱮᱭᱟ, ᱚᱱᱟ ᱛᱮᱜᱮᱞᱮ ᱵᱟᱧᱪᱟᱜᱼᱟ᱾ ᱟᱞᱮ ᱫᱚ ᱠᱚᱱᱵᱷᱟᱨᱴ ᱠᱟᱛᱮᱫ ᱫᱚ ᱵᱟᱧᱪᱟᱜ ᱫᱚ ᱵᱟᱝ ᱥᱟᱱᱟ ᱞᱮᱭᱟ, ᱟᱨ ᱦᱚᱲᱟᱜ ᱠᱟᱴᱟ ᱞᱟᱛᱟᱨ ᱨᱮ ᱛᱟᱦᱮᱸ ᱠᱟᱛᱮᱫ ᱦᱚᱲᱟᱜ ᱠᱟᱴᱟ ᱪᱟᱴᱚᱜ ᱫᱚ ᱵᱟᱝᱞᱮ ᱠᱩᱥᱤᱭᱟᱜ ᱜᱮᱭᱟ᱾ ᱡᱚᱛᱚ ᱴᱩᱠᱩ ᱟᱞᱮᱭᱟᱜ ᱢᱮᱱᱟᱜ ᱛᱟᱞᱮᱭᱟ, ᱚᱱᱟ ᱛᱮᱜᱮᱞᱮ ᱵᱟᱧᱪᱟᱜᱼᱟ᱾ ᱟᱞᱮᱭᱟᱜ ᱡᱚᱛᱚ ᱜᱷᱟᱹᱲᱤᱡ ᱠᱷᱚᱢᱚᱛᱟ ᱢᱮᱱᱟᱜᱼᱟ, ᱟᱞᱮ ᱛᱮᱜᱮᱞᱮ ᱟᱨᱡᱟᱣᱟ, ᱟᱞᱮ ᱛᱮᱜᱮᱞᱮ ᱵᱟᱧᱪᱟᱜ ᱨᱮᱱᱟᱜ ᱞᱮ ᱠᱩᱨᱩᱢᱩᱴᱩᱭᱟ᱾ ᱱᱤᱛᱚᱜ ᱡᱟᱦᱟᱸ ᱠᱚᱱᱴᱨᱳᱵᱷᱟᱨᱥᱤ ᱡᱚᱲᱟᱣ ᱟᱠᱟᱱ, ᱥᱮ ᱱᱤᱛᱚᱜ ᱡᱟᱦᱟᱸ ᱠᱷᱟᱹᱯᱟᱹᱨᱤ ᱛᱟᱯᱟᱢ ᱦᱩᱭᱩᱜ ᱠᱟᱱᱟ ᱤᱥᱟᱹᱭ ᱥᱟᱱᱛᱟᱲ ᱟᱨ ᱠᱷᱟᱹᱴᱤ ᱥᱟᱱᱛᱟᱲ ᱛᱟᱞᱟᱨᱮ, ᱚᱱᱟᱨᱮ ᱪᱮᱫ ᱟᱯᱮᱭᱟᱜ ᱢᱚᱛᱟᱢᱚᱛ ᱞᱟᱹᱭ ᱛᱟᱵᱚᱱ ᱯᱮ ᱠᱚᱢᱮᱱᱴ ᱛᱟᱞᱟᱛᱮ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱥᱟᱨᱴ ᱡᱚᱦᱟᱨ᱾